ᱟᱫᱚ ᱚᱱᱟ ᱠᱚ ᱮᱞᱟᱡᱽ ᱫᱚ ᱦᱩᱭ ᱫᱟᱲᱮᱭᱟᱜᱼᱟ ᱯᱟᱪᱮ? 100%, 50% ᱯᱞᱟᱥ ᱟᱜ ᱦᱚᱸ ᱟᱜᱟᱨ ᱵᱟᱭ ᱰᱟᱭᱟᱞᱤᱥᱤᱥ ᱠᱚᱜ ᱠᱷᱟᱱ ᱢᱟ ᱞᱚᱜᱚᱱ ᱜᱮ ᱵᱮᱥᱚᱜᱼᱟ᱾ ᱟᱨ ᱟᱡᱟᱜ ᱨᱤᱯᱳᱨᱴ ᱧᱮᱞ ᱦᱩᱭᱩᱜᱼᱟ, ᱪᱮᱫ ᱪᱮᱫ ᱯᱨᱚᱵᱞᱮᱢ ᱠᱚ ᱛᱟᱭ ᱢᱮᱱᱟᱜᱼᱟ, ᱚᱱᱟ ᱯᱨᱚᱵᱞᱮᱢ᱾ ᱟᱭᱩᱨᱵᱮᱫ ᱠᱞᱤᱱᱤᱠ ᱠᱟᱱᱟ᱾ ᱱᱚᱣᱟ ᱡᱤᱭᱚᱱ ᱠᱤᱰᱱᱤ ᱠᱮᱭᱟᱨ ᱫᱚ ᱥᱟᱱᱟᱢ ᱞᱮᱠᱟᱱ ᱟᱡᱟᱨ ᱨᱮᱱᱟᱝ ᱨᱟᱱ ᱧᱟᱢᱚᱜ ᱠᱟᱱᱟ ᱟᱨ ᱵᱮᱱᱟᱣ ᱠᱟᱛᱮ ᱱᱚᱰᱮ ᱜᱮ ᱴᱨᱤᱴᱢᱮᱱᱴ ᱦᱩᱭᱩᱜᱼᱟ᱾ ᱠᱤᱰᱱᱤ ᱥᱟᱶᱛᱮ ᱦᱟᱨᱴ, ᱞᱤᱵᱷᱚᱨ, ᱯᱨᱚᱥᱴᱮᱴ ᱦᱩᱭᱱᱟ, ᱟᱨ ᱵᱟᱪᱪᱤᱫᱟᱱᱤ ᱦᱩᱭᱱᱟ, ᱟᱨ ᱟᱵᱚᱣᱟᱜ ᱱᱚᱣᱟ ᱡᱟᱦᱟᱸ ᱛᱤᱱᱟᱹᱜ ᱜᱮ ᱟᱡᱟᱜ ᱦᱚᱲᱢᱚ ᱨᱮ ᱰᱤᱡᱤᱡᱽ ᱢᱮᱱᱟᱜᱼᱟ, ᱡᱟᱦᱟᱸ ᱠᱷᱟᱹᱛᱤᱨ ᱛᱮᱦᱮᱧ ᱠᱤᱰᱱᱤ ᱵᱤᱢᱟᱨ ᱧᱟᱢ ᱟᱠᱟᱫᱟᱭ, ᱡᱟᱦᱟᱸ ᱠᱷᱟᱹᱛᱤᱨ ᱛᱮᱦᱮᱧ ᱟᱡᱟᱜ ᱱᱚᱣᱟ ᱞᱤᱵᱷᱟᱨ ᱯᱨᱚᱵᱞᱮᱢ ᱛᱟᱭ ᱦᱩᱭ ᱟᱠᱟᱱᱟ᱾ ᱡᱚᱦᱟᱨ ᱜᱮ᱾ ᱢᱤᱫᱴᱮᱱ ᱢᱚᱡᱽ ᱠᱷᱟᱵᱟᱨ ᱡᱮ ᱵᱚᱞᱮ ᱟᱵᱚ ᱦᱚᱲ ᱨᱮᱦᱚᱸ ᱱᱤᱛᱚᱜ ᱫᱷᱤᱨᱮ ᱫᱷᱤᱨᱮ ᱛᱮ ᱟᱜᱮ ᱠᱚ ᱵᱟᱲᱦᱟᱜ ᱠᱟᱱ ᱛᱟᱵᱚᱱᱟ, ᱰᱟᱠᱛᱟᱨ ᱪᱷᱮᱛᱨᱮ ᱨᱮ ᱥᱮ ᱢᱮᱱ ᱠᱮᱭᱟ ᱟᱭᱩᱨᱵᱮᱫᱤᱠ ᱪᱷᱮᱛᱨᱮ᱾ ᱤᱧ ᱪᱟᱞᱟᱣ ᱞᱮᱱᱟ ᱩᱲᱤᱥᱥᱟ, ᱢᱚᱭᱩᱨᱵᱷᱚᱸᱡᱽ ᱡᱮᱞᱟ ᱟᱨ ᱨᱟᱭᱨᱚᱝᱯᱩᱨ ᱥᱟᱭᱤᱰ ᱨᱮ ᱢᱤᱫᱴᱮᱱ ᱩᱞᱤᱰᱤ ᱟᱛᱳ ᱢᱮᱱᱟᱜᱼᱟ, ᱦᱚᱲ ᱟᱛᱳ᱾ ᱚᱸᱰᱮ ᱜᱮ ᱢᱤᱫᱴᱮᱱ ᱜᱚᱢᱠᱮ ᱡᱮ ᱵᱚᱞᱮ ᱟᱭᱩᱨᱵᱮᱫᱤᱠ ᱨᱮᱱᱟᱜ ᱨᱟᱱᱮ ᱮᱢᱟᱣᱟᱠᱚ ᱠᱟᱱᱟ᱾ ᱚᱱᱟ ᱟᱭᱩᱨᱵᱮᱫᱤᱠ ᱧᱩᱛᱩᱢ ᱫᱚ ᱠᱟᱱᱟ ᱡᱤᱵᱚᱱ ᱠᱤᱰᱱᱤ ᱠᱮᱭᱟᱨ᱾ ᱟᱛᱳ ᱧᱩᱛᱩᱢ ᱫᱚ ᱠᱟᱱᱟ ᱩᱞᱤᱰᱤ ᱟᱨ ᱡᱷᱟᱲᱠᱷᱚᱸᱰ, ᱩᱲᱤᱥᱥᱟ, ᱱᱤᱝᱠᱟ ᱴᱷᱤᱠᱟᱹᱱᱚᱜ ᱠᱟᱱᱟ᱾ ᱟᱨ ᱚᱸᱰᱮ ᱡᱚ ᱢᱮᱱᱟᱭᱟ ᱥᱩᱱᱫᱚᱨ ᱢᱳᱦᱚᱱ ᱜᱚᱢᱠᱮ ᱛᱟᱹᱠᱤᱱ, ᱡᱚ ᱵᱚᱞᱮ ᱥᱚᱨᱠᱟᱨ ᱛᱚᱨᱚᱯ ᱠᱷᱚᱡ ᱦᱚᱸ ᱟᱭᱢᱟ ᱞᱮᱠᱟᱱᱟᱜ ᱢᱟᱹᱱ ᱥᱟᱠᱟᱢ ᱦᱚᱸᱠᱤᱱ ᱧᱟᱢ ᱟᱠᱟᱫᱟ᱾ ᱚᱱᱟ ᱡᱤᱵᱚᱱ ᱠᱤᱰᱱᱤ ᱠᱮᱭᱟᱨ ᱨᱮ ᱪᱮᱫ ᱠᱚ ᱨᱟᱱ ᱧᱟᱢᱚᱜ ᱠᱟᱱᱟ, ᱪᱮᱫ ᱞᱮᱠᱟᱱᱟᱜ ᱟᱭᱩᱨᱵᱮᱫᱤᱠ ᱨᱟᱱ ᱧᱟᱢᱚᱜ ᱠᱟᱱᱟ, ᱡᱟᱹᱲᱤ ᱵᱩᱴᱤ ᱧᱟᱢᱚᱜ ᱠᱟᱱᱟ, ᱚᱱᱟ ᱵᱚᱱ ᱵᱩᱡᱷᱟᱹᱣᱟ ᱛᱮᱦᱮᱧ ᱫᱚ᱾ ᱢᱟᱲᱟᱝ ᱨᱮ ᱜᱚᱢᱠᱮ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱹᱞᱤᱧ ᱫᱚ ᱦᱟᱸᱜ ᱵᱤᱦᱟᱨ ᱯᱚᱱᱚᱛ ᱠᱷᱚᱱ ᱞᱤᱧ ᱦᱮᱡ ᱟᱠᱟᱱᱟ᱾ ᱟᱹᱛᱩ ᱧᱩᱛᱩᱢ ᱫᱚ ᱵᱤᱴᱚᱞᱟ ᱟᱨ ᱯᱨᱚᱠᱷᱚᱸᱰ ᱰᱟᱱᱰᱠᱷᱳᱨᱟ, ᱡᱮᱞᱟ ᱠᱟᱴᱤᱦᱟᱨ, ᱵᱤᱦᱟᱨ ᱠᱷᱚᱱ᱾ ᱟᱫᱚ ᱱᱚᱰᱮ, ᱦᱮᱸ, ᱟᱨ ᱡᱮ ᱱᱤᱭᱟᱹ ᱡᱤᱭᱚᱱ ᱠᱤᱰᱱᱤ ᱠᱮᱭᱟᱨ ᱫᱚ ᱱᱤᱭᱟᱹ ᱪᱮᱫ ᱠᱟᱱᱟ, ᱱᱟᱥᱮᱭᱟᱜ ᱵᱩᱡᱷᱟᱹᱣ ᱠᱚᱣᱟ ᱥᱮ ᱫᱤᱥᱚᱢ ᱦᱚᱲ ᱨᱮᱱ᱾ ᱡᱤᱭᱚᱱ ᱠᱤᱰᱱᱤ ᱠᱮᱭᱟᱨ, ᱱᱚᱣᱟ ᱫᱚ ᱡᱤᱭᱚᱱ ᱠᱤᱰᱱᱤ ᱠᱮᱭᱟᱨ ᱫᱚ, ᱱᱚᱣᱟ ᱫᱚ ᱟᱭᱩᱨᱵᱮᱫ ᱨᱤᱥᱟᱨᱪ ᱥᱮᱱᱴᱟᱨ ᱠᱟᱱᱟ᱾ ᱟᱪᱪᱷᱟ᱾ ᱟᱭᱩᱨᱵᱮᱫ ᱠᱞᱤᱱᱤᱠ ᱠᱟᱱᱟ᱾ ᱱᱚᱣᱟ ᱡᱤᱭᱚᱱ ᱠᱤᱰᱱᱤ ᱠᱮᱭᱟᱨ ᱫᱚ ᱥᱟᱱᱟᱢ ᱞᱮᱠᱟᱱ ᱟᱡᱟᱨ, ᱥᱟᱱᱟᱢ ᱞᱮᱠᱟᱱ ᱟᱡᱟᱨ ᱨᱮᱱᱟᱝ ᱨᱟᱱ ᱧᱟᱢᱚᱜ ᱠᱟᱱᱟ ᱟᱨ ᱵᱮᱱᱟᱣ ᱠᱟᱛᱮ ᱱᱚᱰᱮ ᱜᱮ ᱴᱨᱤᱴᱢᱮᱱᱴ ᱦᱩᱭᱩᱜ ᱠᱟᱱᱟ᱾ ᱟᱨ ᱱᱚᱰᱮ ᱫᱚ ᱟᱭᱩᱨᱵᱮᱫ ᱪᱮᱛᱟᱱ ᱛᱮ ᱞᱮᱠᱤᱱ ᱨᱤᱯᱳᱨᱴ ᱧᱮᱞ ᱠᱟᱛᱮ ᱟᱡᱟᱨ ᱧᱮᱞ ᱦᱩᱭᱩᱜᱼᱟ, ᱪᱮᱫ ᱟᱡᱟᱨ ᱧᱟᱢ ᱟᱠᱟᱫᱮᱭᱟ, ᱚᱠᱟ ᱞᱮᱠᱟ, ᱚᱱᱟ ᱪᱮᱛᱟᱱ ᱛᱮ ᱱᱚᱰᱮ ᱴᱨᱤᱴᱢᱮᱱᱴ ᱦᱩᱭᱩᱜᱼᱟ᱾ ᱟᱨ ᱢᱟᱨᱟᱝ ᱢᱟᱨᱟᱝ ᱟᱡᱟᱨ, ᱡᱟᱦᱟᱸ ᱛᱤᱱᱟᱹᱜ ᱢᱟᱨᱟᱝ ᱢᱟᱨᱟᱝ ᱟᱡᱟᱨ ᱜᱮ ᱛᱟᱦᱮᱱ, ᱱᱚᱰᱮ ᱚᱱᱟ ᱴᱨᱤᱴᱢᱮᱱᱴ ᱦᱩᱭᱩᱜ ᱠᱟᱱᱟ᱾ ᱟᱪᱪᱷᱟ, ᱠᱤᱰᱱᱤ ᱠᱚᱫᱚ ᱪᱮᱫ ᱞᱮᱠᱟᱱ, ᱛᱤᱱᱟᱹᱜ ᱯᱚᱭᱮᱱᱴ, ᱛᱤᱱᱟᱹᱜ ᱯᱟᱨᱥᱮᱱᱴᱮᱡᱽ ᱵᱚᱞᱮ ᱦᱚᱲ ᱠᱚ ᱵᱟᱧᱪᱟᱜ? ᱠᱤᱰᱱᱤ ᱢᱟ ᱛᱟᱵᱚ ᱟᱵᱚᱣᱟᱜ ᱢᱤᱱᱤᱢᱟᱢ 0.5 ᱠᱷᱚᱱᱟᱜ 1.5, ᱢᱮᱠᱥᱤᱢᱟᱢ 1.5 ᱫᱷᱟᱹᱵᱤᱡ ᱛᱟᱦᱮᱱ ᱞᱟᱹᱠᱛᱤ᱾ ᱞᱮᱠᱤᱱ ᱚᱱᱟ ᱠᱷᱚᱱᱟᱜ ᱵᱮᱥᱤᱭᱮᱱ ᱠᱷᱟᱱ ᱜᱮ ᱠᱤᱰᱱᱤ ᱟᱡᱟᱨ ᱢᱮᱱᱛᱮ ᱵᱚᱱ ᱢᱮᱛᱟᱜ ᱠᱟᱱᱟ᱾ ᱟᱨ ᱱᱚᱰᱮ ᱫᱚ ᱛᱮᱦᱮᱧ ᱫᱷᱟᱹᱵᱤᱡ ᱛᱮ ᱥᱟᱠᱥᱮᱥ ᱫᱚᱠᱚ ᱧᱟᱢ ᱟᱠᱟᱫᱼᱟ, ᱠᱨᱤᱭᱮᱴᱤᱱᱤᱱ ᱡᱟᱦᱟᱸᱭ ᱠᱚᱣᱟᱜ 12, 13, ᱩᱱᱠᱩ ᱫᱚ ᱥᱟᱠᱥᱮᱥ ᱠᱚ ᱧᱟᱢ ᱟᱠᱟᱫᱼᱟ, ᱴᱟᱭᱤᱢ ᱛᱟᱠᱚ ᱤᱫᱤ ᱟᱠᱟᱫᱼᱟ ᱠᱚ, ᱛᱚ ᱧᱟᱢ ᱟᱠᱟᱫ ᱠᱚ᱾ ᱟᱨ ᱢᱟᱱᱮ ᱱᱟᱦᱟᱜ ᱵᱤᱱᱟᱹ ᱰᱟᱭᱟᱞᱤᱥᱤᱥ ᱠᱚ, ᱟᱜᱟᱨ ᱡᱟᱦᱟᱸᱭ ᱠᱚ ᱰᱟᱭᱟᱞᱤᱥᱤᱥ ᱮᱱ ᱠᱷᱟᱱ ᱩᱱᱠᱩᱣᱟᱜ ᱨᱮᱡᱟᱞᱴ ᱫᱚ ᱥᱞᱳ ᱜᱚᱫᱚᱜᱼᱟ᱾ ᱱᱩᱠᱩ ᱡᱩᱫᱤ ᱠᱚ ᱵᱮᱥᱚᱜ ᱠᱟᱱᱟ 3 ᱢᱟᱹᱦᱱᱟᱹ ᱨᱮ, ᱵᱟᱠᱷᱟᱱ 3.5 ᱢᱟᱹᱦᱱᱟᱹ ᱨᱮ, ᱡᱟ ᱰᱟᱭᱟᱞᱤᱥᱤᱥ ᱯᱮᱥᱮᱱᱴ ᱫᱚ ᱚᱱᱟ ᱠᱷᱚᱱ ᱠᱚ ᱠᱨᱚᱥ ᱜᱚᱫ ᱠᱟᱜᱼᱟ ᱚᱱᱠᱟ᱾ ᱟᱨ ᱚᱱᱟ ᱞᱮᱠᱟ, ᱟᱨ ᱱᱚᱰᱮ ᱫᱚ ᱠᱤᱰᱱᱤ ᱥᱟᱶᱛᱮ ᱦᱟᱨᱴ, ᱞᱤᱵᱷᱚᱨ, ᱯᱨᱚᱥᱴᱮᱴ ᱦᱩᱭᱱᱟ, ᱟᱨ ᱵᱟᱪᱪᱤᱫᱟᱱᱤ ᱦᱩᱭᱱᱟ, ᱟᱨ ᱟᱵᱚᱣᱟᱜ ᱱᱚᱣᱟ ᱵᱨᱮᱱ ᱦᱩᱭᱱᱟ, ᱦᱟᱨᱴ ᱦᱩᱭᱱᱟ, ᱛᱟᱨᱯᱚᱨᱮ ᱠᱩᱲᱤ ᱠᱚᱣᱟᱜ ᱵᱨᱮᱥᱴ ᱦᱩᱭᱱᱟ, ᱮᱱᱤ ᱴᱟᱭᱤᱯ ᱚᱯᱷ ᱰᱤᱡᱤᱡᱽ, ᱡᱚᱛᱚ ᱞᱮᱠᱟᱱᱟᱜ ᱜᱮ ᱱᱚᱰᱮ ᱫᱚ ᱚᱱᱞᱤ ᱟᱭᱩᱨᱵᱮᱫ ᱴᱨᱤᱴᱢᱮᱱᱴ ᱜᱮ, ᱠᱮᱵᱚᱞ ᱟᱭᱩᱨᱵᱮᱫ ᱴᱨᱤᱴᱢᱮᱱᱴ ᱜᱮ᱾ ᱟᱪᱪᱷᱟ, ᱚᱠᱚᱭ 50% ᱛᱟᱦᱮᱱ ᱠᱟᱱ ᱛᱟᱭᱟ ᱡᱟᱦᱟᱱᱟᱜ ᱵᱤᱢᱟᱨ ᱨᱮᱜᱮ, ᱛᱚ ᱥᱚᱨᱤᱨ ᱨᱮᱱᱟᱜ 50% ᱩᱱᱤᱭᱟᱜ ᱰᱟᱠᱛᱟᱨᱮ ᱢᱮᱱᱫᱟ 50% ᱩᱱᱤᱭᱟᱜ ᱢᱮᱱᱟᱜ ᱛᱟᱭᱟ, ᱟᱫᱚ ᱚᱱᱟ ᱠᱚ ᱮᱞᱟᱡᱽ ᱫᱚ ᱦᱩᱭ ᱫᱟᱲᱮᱭᱟᱜᱼᱟ? 100%, 50% ᱯᱞᱟᱥ ᱟᱜ ᱦᱚᱸ ᱟᱜᱟᱨ ᱵᱟᱭ ᱰᱟᱭᱟᱞᱤᱥᱤᱥ ᱠᱚᱜ ᱠᱷᱟᱱ ᱢᱟ ᱞᱚᱜᱚᱱ ᱜᱮ ᱵᱮᱥᱚᱜᱼᱟ᱾ ᱟᱨ ᱟᱡᱟᱜ ᱨᱤᱯᱳᱨᱴ ᱧᱮᱞ ᱦᱩᱭᱩᱜᱼᱟ, ᱪᱮᱫ ᱪᱮᱫ ᱯᱨᱚᱵᱞᱮᱢ ᱠᱚ ᱛᱟᱭ ᱢᱮᱱᱟᱜᱼᱟ, ᱚᱱᱟ ᱯᱨᱚᱵᱞᱮᱢ, ᱡᱟᱦᱟᱸ ᱛᱤᱱᱟᱹᱜ ᱜᱮ ᱟᱡᱟᱜ ᱦᱚᱲᱢᱚ ᱨᱮ ᱰᱤᱡᱤᱡᱽ ᱢᱮᱱᱟᱜᱼᱟ, ᱡᱟᱦᱟᱸ ᱠᱷᱟᱹᱛᱤᱨ ᱛᱮᱦᱮᱧ ᱠᱤᱰᱱᱤ ᱵᱤᱢᱟᱨ ᱧᱟᱢ ᱟᱠᱟᱫᱟᱭ, ᱡᱟᱦᱟᱸ ᱠᱷᱟᱹᱛᱤᱨ ᱛᱮᱦᱮᱧ ᱟᱡᱟᱜ ᱱᱚᱣᱟ ᱞᱤᱵᱷᱟᱨ ᱯᱨᱚᱵᱞᱮᱢ ᱛᱟᱭ ᱦᱩᱭ ᱟᱠᱟᱱᱟ, ᱚᱱᱟ ᱠᱟᱨᱚᱱ ᱛᱮ ᱱᱚᱰᱮ ᱯᱟᱱᱛᱮ ᱧᱟᱢ ᱦᱩᱭᱩᱜᱼᱟ, ᱚᱱᱟ ᱨᱮ ᱪᱮᱫ ᱠᱷᱟᱹᱛᱤᱨ ᱧᱟᱢ ᱟᱠᱟᱫᱟᱭ, ᱚᱱᱟᱛᱮ ᱚᱸᱰᱮ ᱨᱤᱯᱳᱨᱴ ᱨᱮ ᱧᱮᱞ ᱦᱩᱭᱩᱜᱼᱟ᱾ ᱢᱮᱱᱠᱷᱟᱱ ᱚᱱᱟ ᱠᱚ ᱡᱚᱛᱚ ᱨᱟᱱ ᱛᱟᱨᱟ ᱦᱩᱭᱩᱜᱼᱟ᱾ ᱟᱢ ᱡᱩᱫᱤᱢ ᱢᱮᱱᱟ ᱠᱮᱵᱚᱞ ᱱᱚᱣᱟ ᱠᱤᱰᱱᱤ ᱥᱩᱢᱩᱝ ᱜᱤᱧ ᱨᱟᱱᱚᱜᱼᱟ, ᱮᱱᱠᱷᱟᱱ ᱫᱚ ᱩᱱᱤ ᱫᱚ ᱵᱟᱭ ᱵᱮᱥᱚᱜᱼᱟ᱾ ᱟᱪᱪᱷᱟ᱾ ᱢᱟᱱᱮ ᱡᱚᱛᱚᱣᱟᱜ ᱨᱟᱱ ᱛᱟᱨᱟ ᱦᱩᱭᱩᱜᱼᱟ᱾ ᱟᱪᱪᱷᱟ, ᱢᱤᱫᱴᱮᱱ ᱜᱚᱝᱠᱮ, ᱟᱞᱮ ᱥᱮᱫ ᱢᱟ ᱮᱱᱛᱮ ᱠᱟᱞᱟᱡᱟᱨ ᱥᱮ ᱚᱱᱟ ᱠᱚ ᱢᱮᱛᱟᱜᱼᱟ ᱡᱮ ᱦᱚᱲᱢᱚᱢ ᱨᱚᱦᱚᱲ ᱪᱟᱞᱟᱜᱼᱟ᱾ ᱱᱤᱭᱟᱹ ᱟᱭᱢᱟ ᱵᱤᱦᱟᱨ ᱥᱮᱫ ᱫᱚ ᱟᱹᱰᱤ ᱟᱸᱴ ᱱᱤᱝᱠᱟ ᱧᱮᱞ ᱧᱟᱢᱚᱜ ᱠᱟᱱᱟ᱾ ᱚᱱᱟ ᱠᱚ ᱢᱮᱛᱟᱜ ᱠᱟᱱᱟ ᱠᱟᱞᱟᱡᱟᱨ ᱥᱮ ᱠᱩᱪ ᱦᱚᱲ ᱫᱚᱠᱚ ᱢᱮᱛᱟᱜ ᱠᱟᱱᱟ ᱠᱟᱹᱞᱤ, ᱯᱤᱞᱟᱹ, ᱯᱤᱞᱟᱹ᱾ ᱯᱤᱞᱟᱹ, ᱦᱮᱸ᱾ ᱦᱮᱸ, ᱯᱤᱞᱟᱹ᱾ ᱚᱱᱟ ᱫᱚ ᱪᱮᱫ ᱞᱮᱠᱟ ᱮᱞᱟᱡᱽ ᱫᱚ ᱦᱩᱭᱩᱜ ᱱᱚᱰᱮ? ᱚᱱᱟ ᱫᱚ ᱟᱭᱩᱨᱵᱮᱫ ᱛᱮᱜᱮ ᱮᱞᱟᱡᱽ ᱦᱩᱭᱩᱜᱼᱟ᱾ ᱟᱪᱪᱷᱟ᱾ ᱟᱭᱩᱨᱵᱮᱫ ᱛᱮᱜᱮ ᱮᱞᱟᱡᱽ, ᱡᱚᱛᱚ ᱡᱚᱢ ᱨᱟᱱ ᱠᱟᱱᱟ᱾ ᱦᱮᱸ᱾ ᱞᱤᱠᱩᱭᱤᱰ ᱨᱟᱱ ᱵᱟᱨᱭᱟ ᱪᱮ ᱯᱮᱭᱟ ᱜᱟᱱ ᱢᱮᱱᱟᱜᱼᱟ, ᱯᱟᱣᱰᱟᱨ ᱨᱟᱱ ᱯᱮᱭᱟ ᱯᱩᱱᱭᱟ ᱜᱟᱱ ᱢᱮᱱᱟᱜᱼᱟ᱾ ᱛᱚ ᱚᱱᱟ ᱠᱚᱭ ᱡᱚᱢᱟ, ᱛᱚ ᱴᱷᱤᱠᱚᱜᱼᱟᱭ, ᱵᱮᱥᱚᱜᱼᱟᱭ᱾ ᱟᱪᱪᱷᱟ᱾ ᱛᱚᱵᱮ ᱱᱤᱭᱟᱹ ᱡᱚ ᱡᱤᱛᱱᱟ ᱵᱷᱤ ᱯᱟᱨᱴ ᱢᱮᱱᱟᱜᱼᱟ, ᱱᱤᱭᱟᱹ ᱡᱚ ᱦᱮ ᱱᱟ ᱥᱚᱨᱤᱨ ᱨᱮᱱᱟᱜ ᱡᱤᱛᱱᱟ ᱵᱷᱤ ᱯᱟᱨᱴ ᱢᱮᱱᱟᱜᱼᱟ, ᱦᱟᱨ ᱮᱠ ᱪᱤᱡᱽ ᱨᱮᱱᱟᱜ ᱮᱞᱟᱡᱽ ᱦᱩᱭᱩᱜ ᱠᱟᱱᱟ, ᱦᱟᱨ ᱮᱠ ᱪᱤᱡᱽ᱾ ᱦᱟᱨ ᱮᱠ ᱪᱤᱡᱽ ᱨᱮᱱᱟᱜ ᱯᱟᱨᱴ ᱮᱞᱟᱡᱽ ᱦᱩᱭᱩᱜ ᱠᱟᱱᱟ᱾ ᱞᱟᱠᱣᱟ ᱦᱩᱭᱱᱟ, ᱵᱤᱯᱤ ᱦᱩᱭᱱᱟ, ᱵᱨᱮᱱ ᱥᱴᱨᱳᱠ ᱦᱩᱭᱱᱟ, ᱦᱟᱨᱴ ᱮᱴᱟᱠ ᱦᱩᱭᱱᱟ, ᱱᱚᱣᱟ ᱠᱚ᱾ ᱟᱪᱪᱷᱟ᱾ ᱟᱪᱪᱷᱟ, ᱱᱚᱰᱮ ᱚᱠᱟ ᱠᱷᱚᱱ ᱠᱚᱠᱚ ᱦᱤᱡᱩᱜ ᱠᱟᱱᱟ ᱱᱚᱰᱮ ᱮᱞᱟᱡᱽ ᱠᱚ ᱞᱟᱹᱜᱤᱫ ᱱᱟᱥᱮᱭᱟᱜ? ᱱᱚᱰᱮ ᱢᱟ ᱥᱟᱺᱜᱤᱧ ᱥᱟᱺᱜᱤᱧ ᱠᱚᱨᱮ ᱠᱷᱚᱱ ᱦᱚᱸᱠᱚ ᱦᱤᱡᱩᱜ ᱠᱟᱱ ᱜᱮᱭᱟ᱾ ᱭᱟᱱᱤ ᱠᱤ ᱟᱵᱚ ᱠᱳᱞᱠᱟᱛᱟ ᱥᱮᱫ ᱠᱚᱨᱮ ᱠᱚ ᱥᱮᱴᱮᱨ ᱟᱠᱟᱱᱟ ᱠᱚ, ᱩᱲᱤᱥᱥᱟ ᱢᱟ ᱴᱳᱴᱟᱞ ᱜᱮ᱾ ᱨᱟᱸᱪᱤ, ᱠᱳᱞᱠᱟᱛᱟ, ᱟᱨ ᱡᱟᱦᱟᱸ ᱛᱤᱱᱟᱹᱜ ᱥᱟᱺᱜᱤᱧ ᱨᱮ ᱟᱥᱟᱢ ᱠᱚᱨᱮ ᱠᱷᱚᱱ ᱫᱚ ᱵᱟᱠᱚ ᱦᱮᱡ ᱫᱟᱲᱮᱭᱟᱜ ᱠᱟᱱᱟ, ᱩᱱᱠᱩ ᱫᱚ ᱯᱟᱨᱥᱚᱞ ᱛᱮ ᱪᱟᱞᱟᱜᱼᱟ᱾ ᱯᱟᱨᱥᱚᱞ ᱛᱮ ᱪᱟᱞᱟᱜᱼᱟ, ᱢᱟᱱᱮ ᱵᱮᱝᱜᱟᱞᱩᱨᱩ ᱟᱨ ᱚᱱᱛᱮ ᱠᱚ ᱚᱱᱮ ᱯᱟᱨᱥᱚᱞ ᱛᱮᱜᱮ, ᱠᱳᱨᱤᱭᱟᱨ ᱛᱮᱞᱤᱧ ᱵᱷᱮᱡᱟ ᱟᱠᱚᱣᱟ, ᱯᱚᱭᱥᱟ ᱠᱚ ᱵᱷᱮᱡᱟᱭᱟᱠᱚ᱾ ᱟᱪᱪᱷᱟ᱾ ᱟᱨ ᱚᱱᱟ ᱛᱮᱞᱤᱧ ᱵᱷᱮᱡᱟ ᱟᱠᱚᱣᱟ᱾ ᱟᱪᱪᱷᱟ, ᱴᱷᱤᱠᱟᱹᱱ ᱜᱮᱭᱟ᱾ ᱟᱸᱡᱚᱢ ᱯᱮ ᱜᱚᱢᱠᱮ, ᱟᱯᱮ ᱟᱸᱡᱚᱢ ᱠᱮᱫᱟ ᱛᱤᱱᱟᱹᱜ ᱵᱟᱹᱲᱤᱭᱟᱹ ᱢᱮᱱᱟᱜᱼᱟ ᱚᱸᱰᱮ ᱡᱚ ᱡᱤᱭᱚᱱ ᱠᱤᱰᱱᱤ ᱠᱮᱭᱟᱨ ᱨᱮ᱾ ᱟᱯᱮ ᱯᱮ ᱧᱮᱞ ᱫᱟᱲᱮᱭᱟᱜ ᱠᱟᱱᱟ ᱪᱤᱛᱟᱹᱨ ᱛᱮ ᱡᱚᱛᱚ ᱡᱤᱛᱱᱟ ᱵᱷᱤ ᱥᱚᱨᱤᱨ ᱨᱮᱱᱟᱜ ᱡᱚ ᱯᱟᱨᱴ ᱢᱮᱱᱟᱜᱼᱟ, ᱡᱚᱛᱚ ᱱᱤᱭᱟᱹ ᱮᱞᱟᱡᱽ ᱦᱩᱭᱩᱜ ᱠᱟᱱᱟ ᱟᱭᱢᱟ ᱞᱮᱠᱟᱱᱟᱜ᱾ ᱟᱨ ᱱᱟᱥᱮᱭᱟᱜ ᱱᱚᱰᱮᱱᱟᱜ ᱯᱟᱛᱟᱢ ᱞᱟᱹᱭ ᱞᱮᱠᱷᱟᱡ ᱵᱟᱝ ᱴᱷᱤᱠᱚᱜᱼᱟ? ᱯᱟᱛᱟ, ᱱᱚᱰᱮ ᱫᱚ ᱟᱹᱞᱤᱧ, ᱱᱚᱣᱟ ᱱᱟᱦᱟᱜ ᱡᱟᱢᱫᱟ ᱵᱞᱚᱠ ᱠᱟᱱᱟ, ᱩᱲᱤᱥᱥᱟ, ᱢᱚᱭᱩᱨᱵᱷᱚᱸᱡᱽ, ᱵᱟᱢᱚᱱ ᱜᱷᱟᱴᱤ, ᱱᱚᱣᱟ ᱨᱟᱭᱨᱚᱝᱯᱩᱨ ᱥᱩᱨ ᱨᱮᱜᱮ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱟᱹᱛᱩ ᱠᱷᱚᱱᱟᱜ ᱟᱞᱮ ᱫᱚ ᱯᱚᱥᱪᱤᱢ ᱱᱟᱠᱷᱟ ᱯᱟᱲᱟᱣ ᱜᱚᱫᱚᱜᱼᱟ ᱟᱹᱵᱤᱱᱟᱜ 18 ᱥᱮ 20 ᱠᱤᱞᱳᱢᱤᱴᱟᱨ, ᱡᱟᱢᱫᱟ ᱵᱞᱚᱠ, ᱩᱞᱤᱰᱤ, ᱡᱟᱨᱠᱟᱱᱤ ᱯᱚᱧᱪᱟᱭᱮᱛ ᱯᱟᱲᱟᱣᱟ᱾ ᱟᱫᱚ ᱱᱚᱣᱟ ᱫᱚ ᱵᱟᱰᱟᱭ ᱛᱟᱦᱮᱱ ᱞᱟᱹᱠᱛᱤ ᱠᱟᱱᱟ, ᱱᱚᱣᱟ ᱟᱭᱩᱨᱵᱮᱫ ᱨᱤᱥᱟᱨᱪ, ᱡᱤᱭᱚᱱ ᱠᱤᱰᱱᱤ ᱠᱮᱭᱟᱨ ᱟᱭᱩᱨᱵᱮᱫ ᱨᱤᱥᱟᱨᱪ ᱥᱮᱱᱴᱟᱨ ᱫᱚ ᱚᱱᱟ ᱫᱚ ᱨᱮᱡᱤᱥᱴᱟᱨ ᱥᱚᱝᱥᱛᱷᱟ ᱠᱟᱱᱟ᱾ ᱟᱨ ᱚᱱᱠᱟ ᱢᱟ ᱚᱱᱟ ᱪᱤᱠᱟ ᱦᱚᱲ ᱠᱚ ᱵᱷᱮᱣᱱᱟᱜ ᱠᱟᱱᱟ ᱡᱮ ᱡᱤᱭᱚᱱ ᱠᱤᱰᱱᱤ ᱠᱮᱭᱟᱨ, ᱚᱸᱰᱮ ᱫᱚ ᱯᱟᱞᱮ ᱠᱤᱰᱱᱤ ᱠᱚ ᱴᱨᱤᱴᱢᱮᱱᱴᱚᱜᱼᱟ, ᱚᱱᱠᱟ ᱠᱟᱱᱟ ᱠᱚ᱾ ᱞᱮᱠᱤᱱ ᱜᱚᱵᱷᱢᱮᱱᱴ ᱜᱮ ᱟᱹᱞᱤᱧ ᱚᱱᱟ ᱧᱩᱛᱩᱢ ᱛᱮᱜᱮ ᱤᱭᱟᱹ ᱮᱢ ᱟᱠᱟᱫ ᱞᱤᱧᱟ, ᱭᱟᱱᱤ ᱠᱤ ᱥᱟᱨᱴᱤᱯᱷᱤᱠᱮᱴ ᱮᱢ ᱟᱠᱟᱫ ᱞᱤᱧᱟ, ᱚᱱᱟ ᱧᱩᱛᱩᱢ ᱛᱮᱜᱮ ᱤᱭᱟᱹ ᱠᱟᱱᱟ, ᱨᱮᱡᱤᱥᱴᱟᱨ ᱟᱠᱟᱱᱟ, ᱚᱱᱟ ᱤᱫᱤ ᱠᱟᱛᱮ ᱜᱮ ᱱᱟᱦᱟᱜ ᱚᱱᱠᱟ ᱧᱩᱛᱩᱢ ᱫᱚ ᱢᱮᱱᱟᱜᱼᱟ᱾ ᱮᱱ ᱦᱚᱲ ᱠᱚ ᱠᱚᱱᱯᱷᱤᱭᱩᱡᱚᱜ ᱠᱟᱱᱟ, ᱢᱮᱱᱟ ᱠᱚ ᱯᱟᱞᱮ ᱠᱤᱰᱱᱤ ᱥᱩᱢᱩᱝ ᱜᱮ, ᱚᱱᱟ ᱦᱩᱭᱱᱟ ᱠᱟᱛᱷᱟ ᱫᱚ᱾ ᱚᱱᱟ ᱫᱚ ᱟᱪᱪᱷᱟ ᱜᱚᱢᱠᱮ, ᱟᱪᱪᱷᱟ ᱜᱚᱢᱠᱮ, ᱡᱟᱦᱟᱱᱟᱜ ᱟᱜᱟᱨ ᱪᱮᱫ ᱠᱷᱟᱡ, ᱱᱤᱭᱟᱹ ᱥᱤᱠᱷᱱᱟᱹᱛ ᱧᱟᱢ ᱠᱷᱟᱡ ᱟᱜᱮ ᱱᱩᱠᱩ ᱪᱮᱫ ᱫᱟᱲᱮᱭᱟᱠᱚᱣᱟ? ᱦᱚᱸ, ᱚᱱᱟ ᱨᱮᱡᱤᱥᱴᱟᱨ ᱟᱠᱟᱱᱟ, ᱢᱟᱱᱮ ᱚᱱᱟ ᱫᱚ ᱤᱱᱥᱴᱤᱴᱤᱭᱩᱴ ᱦᱚᱸᱭ ᱠᱷᱩᱞᱟᱹᱣ ᱫᱟᱲᱮᱭᱟᱜᱼᱟ᱾ ᱱᱩᱭ ᱡᱤᱭᱚᱱ ᱠᱤᱰᱱᱤ ᱠᱮᱭᱟᱨ ᱟᱭᱩᱨᱵᱮᱫ ᱪᱮᱛᱟᱱ ᱛᱮ ᱨᱤᱥᱟᱨᱪ ᱥᱮᱱᱴᱟᱨ ᱠᱟᱱᱟ, ᱢᱟᱱᱮ ᱟᱭᱩᱨᱵᱮᱫ ᱪᱮᱛᱟᱱ ᱛᱮ ᱨᱤᱥᱟᱨᱪ ᱤᱱᱥᱴᱤᱴᱤᱭᱩᱴ ᱦᱚᱸᱭ ᱠᱷᱩᱞᱟᱹᱣ ᱫᱟᱲᱮᱭᱟᱜᱼᱟ᱾ ᱟᱨ ᱢᱟᱱᱮ ᱦᱚᱲᱮ ᱪᱮᱫ ᱫᱟᱲᱮᱭᱟᱠᱚᱣᱟ, ᱥᱟᱨᱴᱤᱯᱷᱤᱠᱮᱴ ᱮ ᱮᱢ ᱫᱟᱲᱮᱭᱟᱠᱚᱣᱟ᱾ ᱟᱨ ᱚᱱᱟ ᱨᱮᱭᱟᱜ ᱯᱟᱣᱟᱨ ᱦᱚᱸ ᱜᱚᱵᱷᱢᱮᱱᱴ ᱠᱷᱚᱱ ᱵᱚᱱ ᱟᱹᱜᱩ ᱟᱠᱟᱫᱼᱟ᱾ ᱟᱹᱜᱩ ᱟᱠᱟᱫᱟ᱾ ᱦᱳᱭ, ᱦᱳᱭ᱾ ᱟᱹᱰᱤ ᱢᱟᱨᱟᱝ ᱜᱚᱢᱠᱮ, ᱟᱹᱰᱤ ᱢᱚᱡᱽ, ᱟᱹᱰᱤ ᱱᱟᱯᱟᱭ ᱠᱟᱛᱷᱟ᱾ ᱟᱨ ᱢᱟᱲᱟᱝ ᱨᱮ ᱡᱚᱦᱟᱨ ᱜᱮ᱾ ᱡᱚᱦᱟᱨ, ᱡᱚᱦᱟᱨ᱾ ᱛᱚᱵᱮ ᱱᱤᱭᱟᱹ ᱦᱚᱸ ᱪᱟᱞᱟᱜᱼᱟ ᱱᱤᱛᱚᱜ ᱫᱚ᱾ ᱡᱚᱢ ᱞᱮᱜᱮ ᱵᱚᱱ, ᱡᱚᱢ ᱞᱮᱜᱮ ᱵᱚᱱ᱾ ᱫᱟᱠᱟ ᱠᱚ ᱨᱮᱰᱤ᱾ ᱦᱟᱱᱮ ᱵᱷᱤᱰᱤᱭᱳ ᱵᱮᱱᱟᱣ ᱞᱮᱫ ᱜᱮᱭᱟ, ᱦᱟᱱᱮ ᱫᱚ ᱤᱧ ᱵᱟᱹᱧ ᱵᱮᱱᱟᱣ ᱞᱮᱫᱟ᱾